ᱨᱮ ᱡᱚᱛᱟ ᱫᱚ ᱵᱟᱹᱧ ᱟᱹᱨᱩᱵ ᱟᱠᱟᱫ ᱛᱤᱧᱟᱹ, ᱞᱚᱥᱚᱫ ᱟᱠᱟᱫ ᱫᱚᱢᱮ᱾ ᱛᱮᱦᱮᱧ ᱫᱚ ᱱᱟᱦᱟᱜ ᱦᱟᱛᱚᱢ ᱛᱟᱠᱚ ᱚᱲᱟᱜ ᱠᱷᱚᱱᱟᱜ ᱨᱩᱣᱟᱹᱲ ᱦᱩᱭᱩᱜ ᱠᱟᱱᱟ ᱟᱵᱚ ᱫᱤᱥᱚᱢ ᱛᱮ, ᱢᱟᱱᱮ ᱟᱵᱚ ᱡᱟᱱᱟᱢ ᱚᱲᱟᱜ ᱛᱮ, ᱟᱵᱚ ᱚᱲᱟᱜ ᱛᱮ᱾ ᱟᱨ ᱦᱚᱞᱟ ᱢᱟ ᱫᱚᱢᱮ ᱫᱟᱜ ᱠᱮᱜᱼᱟᱭ, ᱡᱟᱦᱟᱸ ᱦᱚᱞᱟᱭᱮᱱᱟ ᱟᱹᱰᱤ ᱵᱮᱥ ᱵᱩᱡᱷᱟᱹᱣᱮᱱᱟ, ᱵᱟᱠᱷᱟᱱ ᱢᱟ ᱫᱟᱜ ᱜᱮ ᱫᱟᱜ, ᱦᱮᱸ ᱥᱟᱹᱨᱤ ᱫᱟᱜ ᱜᱮ᱾ ᱫᱟᱜ ᱞᱤᱧ ᱟᱹᱜᱩ ᱯᱮᱨᱮᱡ ᱞᱟᱜ ᱛᱟᱦᱮᱸᱫ, ᱫᱮᱠᱷᱞᱟ ᱠᱚ ᱟᱹᱞᱤᱧ ᱜᱮᱞᱤᱧ ᱫᱩᱞ ᱪᱟᱵᱟ ᱵᱟᱲᱟ ᱦᱚᱴᱚ ᱠᱟᱜ ᱠᱟᱱᱟ ᱟᱨᱦᱚᱸ᱾ ᱟᱨ ᱦᱟᱛᱚᱢ ᱛᱟᱹᱠᱤᱱ ᱫᱚ ᱱᱟᱦᱟᱜ ᱩᱱᱠᱩ ᱟᱠᱚ ᱴᱚᱞᱟ ᱨᱮ ᱛᱟᱠᱚ ᱵᱟᱯᱞᱟ ᱢᱮᱱᱟᱜ ᱟᱹᱱᱤᱡ, ᱚᱱᱟ ᱠᱷᱟᱹᱛᱤᱨ ᱛᱮ ᱥᱟᱠᱟᱢ ᱦᱮᱡ ᱠᱚ ᱪᱟᱞᱟᱣ ᱮᱱᱟ ᱠᱚ ᱵᱩᱨᱩ ᱛᱮ᱾ ᱟᱨ ᱱᱤᱛᱚᱜ ᱫᱚ ᱟᱹᱞᱤᱧ ᱫᱚ ᱱᱟᱦᱟᱜ ᱞᱤᱧ ᱨᱮᱰᱤ ᱴᱷᱤᱠ ᱮᱱᱟ, ᱨᱩᱣᱟᱹᱲᱟᱹᱞᱤᱧ ᱟᱵᱚ ᱟᱹᱛᱩ ᱛᱮ᱾ ᱟᱨ ᱟᱭᱳ ᱛᱤᱠᱤᱱ ᱦᱚᱸ ᱛᱤᱱᱟᱹᱜ ᱪᱚ ᱱᱟᱦᱟᱜ ᱤᱱᱛᱮᱡᱟᱨ ᱨᱮᱜᱮ ᱢᱮᱱᱟᱜ ᱟᱠᱟᱫ ᱠᱤᱱᱟ᱾ 3 ᱫᱤᱱ ᱜᱟᱱ ᱦᱩᱭᱮᱱᱟ ᱵᱟᱥᱟ ᱟᱠᱟᱱᱟᱞᱤᱧ᱾ ᱟᱨᱦᱚᱸ ᱥᱮᱱᱚᱜ ᱟᱹᱧ ᱱᱚᱰᱮ ᱠᱷᱚᱱᱟᱜ, ᱤᱧ ᱢᱟ ᱱᱟᱦᱟᱜ ᱵᱤᱴᱤ ᱱᱟᱦᱟᱜ ᱤᱧ ᱤᱫᱤ ᱦᱚᱴᱚ ᱠᱟᱭᱟ ᱟᱠᱚ ᱚᱲᱟᱜ, ᱚᱸᱰᱮ ᱠᱷᱚᱱᱟᱜ ᱯᱩᱱᱤ ᱟᱨᱦᱚᱸ ᱟᱡ ᱮ ᱟᱹᱜᱩ ᱦᱚᱴᱚ ᱠᱟᱹᱧᱟ ᱟᱞᱮ ᱚᱲᱟᱜ᱾ ᱛᱚᱵᱮ ᱡᱮ ᱠᱤ ᱱᱟᱦᱟᱜ ᱟᱞᱮ ᱚᱲᱟᱜ ᱛᱤᱧ ᱥᱮᱴᱮᱨᱚᱜᱼᱟ᱾ ᱢᱟᱱᱮ ᱟᱞᱮ ᱚᱲᱟᱜ ᱥᱮᱴᱮᱨ ᱞᱟᱹᱜᱤᱫ ᱛᱮᱫᱚ ᱟᱨ ᱢᱤᱫ ᱫᱤᱱ ᱞᱟᱜᱟᱣ ᱤᱧᱟ᱾ ᱛᱮᱦᱮᱧ 24 ᱜᱷᱚᱱᱴᱟ ᱫᱚ ᱱᱤᱦᱟᱹᱛᱤ ᱵᱤᱴᱤ ᱛᱟᱠᱚ ᱴᱷᱮᱱ ᱱᱟᱦᱟᱜ ᱛᱟᱦᱮᱸ ᱦᱩᱭᱟᱹᱧᱟ᱾ ᱤᱥᱠᱮ ᱵᱟᱫᱽ ᱜᱟᱯᱟ ᱱᱟᱦᱟᱜ ᱥᱮᱱ ᱦᱩᱭᱩᱜᱼᱟ ᱟᱞᱮ ᱫᱤᱥᱚᱢ ᱛᱮ᱾ ᱟᱨ ᱵᱤᱥᱛᱤ ᱢᱟ ᱡᱟᱦᱟᱸᱧ ᱪᱮᱥᱴᱟ ᱞᱮᱫ ᱛᱟᱦᱮᱸᱫ ᱤᱱᱟᱹᱜ ᱜᱤᱧ ᱫᱮᱠᱷᱟᱣ ᱫᱟᱲᱮᱭᱟᱜ ᱯᱮᱭᱟ, ᱡᱟᱫᱟ ᱵᱟᱹᱧ ᱫᱮᱠᱷᱟᱣ ᱫᱟᱲᱮᱭᱟᱜ ᱯᱮᱭᱟ᱾ ᱦᱳᱭ ᱴᱷᱤᱠ ᱜᱮᱭᱟ, ᱢᱟ ᱛᱚᱵᱮ ᱱᱤᱝᱠᱟᱹ ᱜᱮ ᱛᱮᱦᱮᱧᱟᱜ ᱵᱷᱤᱰᱤᱭᱳ ᱫᱚ ᱦᱳᱭ ᱪᱮ᱾ ᱦᱮᱸ, ᱟᱹᱞᱤᱧ ᱞᱤᱧ ᱥᱮᱱᱚᱜ ᱠᱟᱱᱟ, ᱦᱚᱨ ᱨᱮᱱᱟᱜ ᱥᱤᱱ ᱠᱚ ᱥᱤᱱᱟᱨᱤ ᱠᱚᱫᱚ ᱵᱟᱹᱧ ᱫᱮᱠᱷᱟᱣ ᱫᱟᱲᱮᱭᱟᱜ ᱠᱟᱱᱟ ᱱᱟᱦᱟᱜ᱾ ᱡᱟᱦᱟᱸ ᱜᱮ ᱱᱚᱰᱮ ᱢᱟᱱᱮ ᱪᱮᱫ ᱠᱚ ᱢᱮᱱᱟ, ᱜᱟᱰᱟ ᱛᱩᱯᱩᱱ ᱠᱚᱞᱤᱧ ᱥᱮᱱ ᱞᱮᱱᱟᱞᱤᱧ, ᱦᱚᱨ ᱵᱤᱨ ᱡᱟᱦᱟᱸ ᱜᱮ ᱵᱮᱥ ᱵᱮᱥ ᱥᱤᱱᱟᱨᱤ ᱞᱤᱧ ᱧᱮᱞ ᱞᱮᱫ ᱛᱟᱦᱮᱸᱫ, ᱚᱱᱟ ᱠᱚᱜᱮᱧ ᱫᱮᱠᱷᱟᱣ ᱟᱯᱮ ᱠᱟᱱᱟ᱾ ᱢᱟ ᱚᱱᱟ ᱜᱮ ᱛᱟᱵᱚᱱ ᱧᱮᱞ ᱯᱮ ᱦᱳᱭ᱾ ᱧᱟᱯᱟᱢ ᱟᱵᱚᱱ ᱱᱟᱦᱟᱜ ᱦᱟᱸᱰᱮ ᱟᱨᱦᱚᱸ ᱢᱟᱨᱟᱝ ᱦᱟᱛᱚᱢ ᱛᱟᱠᱚ ᱚᱲᱟᱜ ᱨᱮ᱾ ᱪᱮᱫ ᱦᱚᱸ ᱜᱮ ᱵᱟᱭ ᱧᱟᱢ ᱫᱟᱲᱮᱭᱟᱜ ᱠᱟᱱᱟ᱾ ᱦᱟᱭ ᱜᱟᱛᱮ ᱠᱚ, ᱱᱚᱣᱟ ᱫᱚ ᱥᱤᱸᱡᱟᱹ ᱜᱟᱰᱟ ᱵᱚᱱ ᱦᱮᱡ ᱟᱠᱟᱱᱟ, ᱛᱩᱯᱩᱱ ᱵᱚᱱ ᱦᱮᱡ ᱟᱠᱟᱱᱟ᱾ ᱫᱟᱜ ᱯᱩᱨᱟᱹ ᱠᱩᱞ ᱠᱩᱞ ᱵᱩᱡᱷᱟᱹᱜ ᱠᱟᱱᱟ᱾ ᱟᱯᱮ ᱠᱟᱹᱴᱤᱡ ᱨᱮᱭᱟᱲ ᱧᱚᱜ ᱯᱮ᱾ ᱟᱨ ᱤᱧ ᱪᱟᱸᱫᱚᱢ ᱤᱧ ᱜᱮ ᱫᱟᱹᱲ ᱵᱟᱹᱜᱤ ᱦᱚᱴᱚ ᱟᱢᱟᱹᱧ᱾ ᱪᱮᱫ ᱠᱷᱟᱹᱛᱤᱨ? ᱟᱨ ᱤᱧ ᱪᱟᱸᱫᱚᱢ ᱫᱟᱜ᱾ ᱟᱨ ᱱᱚᱜᱼᱚᱭ ᱧᱮᱞ ᱯᱮ, ᱱᱚᱣᱟ ᱫᱚ ᱠᱤᱭᱟᱹ ᱫᱟᱨᱮ ᱠᱟᱱᱟ, ᱠᱚᱨᱚᱛ ᱞᱮᱠᱟ ᱡᱟᱹᱱᱩᱢ ᱟᱠᱟᱱᱟ᱾ ᱱᱚᱰᱮ ᱦᱟᱹᱠᱩ ᱠᱚ ᱜᱚᱡ ᱟᱠᱟᱫ ᱠᱚᱣᱟ᱾ ᱫᱟᱜ ᱱᱚᱰᱮ ᱦᱟᱱ ᱦᱟᱱᱛᱮ ᱨᱮ ᱦᱟᱹᱠᱩ, ᱫᱮᱠᱷᱟ ᱧᱚᱜ ᱯᱮ᱾ ᱦᱟᱱ ᱦᱟᱱᱛᱮ ᱨᱮ ᱦᱟᱹᱠᱩ ᱠᱚ ᱵᱚᱱᱫᱷᱚ ᱠᱚ ᱛᱚᱞᱮᱫᱼᱟ ᱠᱚ᱾ ᱚᱸᱰᱮ ᱠᱚ ᱛᱚᱞ ᱦᱩᱭ ᱞᱮᱠᱷᱟᱱ ᱫᱚ ᱱᱤᱱᱟᱹᱜ ᱛᱮ ᱫᱟᱜ ᱨᱟᱠᱟᱵᱼᱟ, ᱱᱤᱱᱟᱹᱜ ᱛᱮ, ᱦᱮᱸ ᱪᱮ? ᱱᱤᱱᱟᱹᱜ ᱛᱮ, ᱱᱤᱱᱟᱹᱜ ᱛᱮ ᱫᱟᱜ ᱨᱟᱠᱟᱵᱼᱟ᱾ ᱦᱟᱯᱮ, ᱠᱟᱹᱴᱤᱡ ᱣᱮᱴ ᱧᱚᱜ ᱯᱮ, ᱱᱚᱜᱼᱚ ᱱᱟ ᱠᱟᱹᱴᱤᱡ ᱵᱚᱱ ᱥᱟᱵ ᱧᱚᱜᱟ, ᱪᱮᱫ ᱞᱮᱠᱟ ᱵᱩᱡᱷᱟᱹᱜ ᱠᱟᱱᱟ, ᱦᱮᱸ? ᱚᱨ ᱧᱚᱜ ᱢᱮ᱾ ᱱᱚᱛᱮ? ᱵᱟᱝᱟ, ᱛᱤ ᱥᱟᱵ ᱠᱟᱛᱮ ᱱᱚᱝᱠᱟ ᱛᱤ ᱜᱮ ᱦᱚᱫ ᱢᱮ᱾ ᱦᱚᱸ᱾ ᱱᱚᱰᱮ ᱱᱟᱜ ᱪᱤᱠᱟ ᱦᱚᱪᱚᱧ ᱞᱟᱹᱜᱤᱫ, ᱵᱟᱹᱧ ᱴᱷᱤᱠᱟᱹᱭᱮᱫᱼᱟ᱾ ᱟᱭᱟ! ᱚᱱᱟ ᱢᱟ ᱞᱟᱹᱴᱩ ᱦᱟᱹᱠᱩ᱾ ᱤᱧ ᱠᱚ ᱵᱟᱹᱧ ᱪᱟᱞᱟᱜᱼᱟ᱾ ᱮ ᱫᱤ, ᱵᱟᱝ, ᱤᱧ ᱫᱚ ᱵᱟᱝ, ᱪᱤᱠᱤᱡ ᱠᱟᱱᱟ᱾ ᱦᱤᱡᱩᱜ ᱢᱮ, ᱦᱤᱡᱩᱜ ᱢᱮ᱾ ᱨᱩᱣᱟᱹᱲ ᱢᱮ, ᱨᱩᱣᱟᱹᱲ ᱢᱮ᱾ Smile, please. ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱱᱚᱣᱟ ᱫᱚ ᱥᱤᱸᱡᱚ ᱜᱟᱰᱟ ᱠᱟᱱᱟ᱾ ᱛᱮᱦᱮᱧ ᱫᱚ ᱛᱩᱯᱩᱱ ᱦᱮᱡ ᱦᱩᱭ ᱟᱠᱟᱱᱟ᱾ ᱤᱧ ᱫᱚ ᱥᱮᱠᱮᱱᱰ ᱵᱟᱨ ᱯᱟᱞᱮᱱ ᱜᱟᱰᱟ ᱨᱮᱫᱚᱧ ᱛᱩᱯᱩᱱ ᱠᱟᱱᱟ᱾ ᱢᱤᱫ ᱡᱚᱠᱷᱚᱱ ᱥᱤᱝᱜᱟᱹᱨᱤᱭᱟᱹ ᱜᱟᱰᱟ ᱨᱮ ᱛᱩᱯᱩᱱ ᱥᱮᱱ ᱞᱮᱱ ᱛᱟᱦᱮᱸᱫ, ᱟᱨ ᱚᱱᱟ ᱥᱮᱠᱮᱱᱰ ᱨᱮ ᱦᱟᱸᱜ ᱱᱚᱰᱮ ᱥᱤᱸᱡᱚ ᱜᱟᱰᱟ ᱨᱮ ᱛᱩᱯᱩᱱ ᱦᱮᱡ ᱟᱠᱟᱱᱟᱹᱧ᱾ ᱟᱫᱚ ᱢᱤᱫᱴᱟᱝ ᱤᱭᱟᱹ ᱨᱮᱱᱟᱜ ᱠᱟᱛᱷᱟ, ᱫᱟᱜ ᱢᱟ ᱚᱛᱮ ᱱᱤᱱᱟᱹᱜ ᱛᱮ ᱛᱤᱸᱜᱩᱱ ᱛᱟᱦᱮᱸᱫ ᱠᱚ ᱞᱟᱹᱭ, ᱟᱫᱚ ᱛᱮᱦᱮᱧ ᱢᱟ ᱦᱟᱹᱠᱩ ᱠᱚ ᱜᱚᱡ ᱠᱮᱫ ᱠᱚᱣᱟ ᱥᱮ, ᱚᱱᱟ ᱠᱷᱟᱹᱛᱤᱨ ᱚᱱᱟ ᱠᱚᱨᱮᱱ ᱠᱚ ᱵᱚᱱᱫᱚ ᱠᱚ ᱛᱚᱞᱮᱫᱼᱟ ᱠᱚ, ᱚᱱᱟ ᱚᱸᱰᱮ ᱱᱟᱜ ᱠᱚ ᱛᱚᱞᱩᱭ ᱞᱮᱠᱷᱟᱱ ᱚᱸᱰᱮ ᱱᱟᱜ ᱯᱮᱨᱮᱡᱚᱜᱼᱟ, ᱟᱨᱤᱧ ᱯᱟᱭᱨᱟᱜᱼᱟ ᱰᱩᱵᱩ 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 ᱰᱩᱵᱩ᱾ ᱚᱥᱚᱢᱵᱷᱚᱵ ᱠᱟᱛᱷᱟᱭ ᱞᱟᱹᱭᱮᱜᱼᱟ, ᱱᱩᱱᱟᱹᱜ ᱛᱮ ᱱᱟᱜ ᱯᱮᱨᱮᱡ ᱜᱚᱫᱚᱜᱼᱟ ᱴᱟᱴᱠᱟ᱾ ᱦᱟᱛᱚᱢ, ᱯᱮᱨᱮᱡᱚᱜᱼᱟ, ᱚᱥᱚᱢᱵᱷᱚᱵ ᱠᱟᱛᱷᱟ, ᱥᱚᱛᱚ ᱥᱚᱛᱚ ᱠᱟᱛᱷᱟ᱾ ᱟᱡ ᱫᱚ ᱜᱟᱰᱟ ᱫᱷᱟᱨᱮ ᱦᱚᱲ ᱠᱟᱱᱟᱭ ᱵᱷᱟᱹᱭ, ᱧᱮᱞ ᱢᱮᱥᱮ ᱤᱧ ᱡᱩᱫᱤ ᱱᱚᱰᱮ ᱛᱤᱸᱜᱩᱱ ᱠᱟᱹᱱᱟᱹᱧ, ᱱᱤᱱᱟᱹᱜ ᱛᱮ ᱯᱮᱨᱮᱡ ᱮᱱᱟ ᱥᱮ ᱵᱟᱝᱟ? ᱦᱳᱭ, ᱧᱮᱞ ᱢᱮ᱾ ᱥᱚᱯᱱᱚᱢ ᱵᱷᱟᱹᱵᱤᱭᱮᱜᱼᱟ᱾ ᱧᱮᱞ ᱢᱮ᱾ ᱱᱤᱱᱟᱹᱜ ᱡᱚᱥ ᱨᱤᱧ ᱦᱮᱡ ᱞᱮᱱ ᱛᱟᱦᱮᱸᱫ᱾ ᱦᱟᱯᱮ, ᱦᱟᱯᱮ, ᱵᱚᱭᱦᱟ, ᱢᱤᱫᱴᱮᱱ᱾